ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ᱾ ᱛᱚ ᱥᱳᱱᱟ ᱠᱟᱹᱴᱤᱡ ᱵᱷᱟᱜᱮ ᱠᱟᱱᱟᱭ, ᱛᱮᱦᱮᱧ ᱫᱚ ᱚᱲᱟᱜ ᱞᱮ ᱪᱟᱞᱟᱜ ᱞᱟᱹᱜᱤᱫ᱾ ᱟᱨ ᱪᱮᱫ ᱤᱧ ᱢᱮᱛᱟ ᱯᱮᱭᱟ, ᱵᱷᱤᱰᱤᱭᱳ ᱮᱰᱤᱴ ᱨᱮᱱᱟᱜ ᱥᱚᱢᱚᱭ ᱵᱟᱹᱱᱩᱜ ᱛᱤᱧᱟᱹ ᱠᱷᱟᱹᱛᱤᱨ ᱛᱮ ᱟᱹᱰᱤ ᱫᱤᱱ ᱯᱚᱨᱮᱧ ᱮᱰᱤᱴ ᱮᱫᱟ, ᱢᱟᱱᱮ 2-3 ᱫᱤᱱ ᱦᱩᱭ ᱠᱟᱱᱟ, ᱛᱟᱨᱯᱚᱨᱮᱧ ᱮᱰᱤᱴ ᱮᱫᱟ᱾ ᱛᱟᱨᱯᱚᱨᱮ ᱟᱨᱚ ᱛᱤᱥ ᱪᱚ ᱟᱯᱞᱳᱰᱚᱜ ᱛᱤᱧᱟᱹ ᱱᱟᱜ ᱠᱷᱟᱱ ᱵᱟᱨᱥᱤᱧ ᱯᱮ ᱢᱟᱦᱟ ᱯᱚᱨᱮ᱾ ᱟᱨ ᱟᱹᱞᱤᱧ ᱞᱤᱧ ᱦᱮᱡ ᱟᱠᱟᱱᱟ ᱢᱟᱴᱷ ᱥᱮᱫ᱾ ᱢᱟᱱᱮ ᱪᱮᱫ ᱤᱧ ᱢᱮᱛᱟ ᱯᱮᱭᱟ, ᱤᱧ ᱫᱚ ᱢᱟᱴᱷ ᱥᱮᱫ ᱫᱚᱢᱮ ᱫᱟᱬᱟ ᱥᱟᱱᱟᱧᱟ᱾ ᱢᱟᱱᱮ ᱟᱹᱰᱤ ᱪᱮᱦᱨᱟ ᱧᱮᱞᱚᱜᱼᱟ ᱥᱮ, ᱟᱹᱞᱩ ᱠᱚ, ᱠᱚᱯᱤ ᱠᱚ, ᱢᱟᱱᱮ ᱮᱛᱚ ᱪᱮᱦᱨᱟ ᱧᱮᱞᱚᱜᱼᱟ ᱜᱚᱴᱟ ᱢᱟᱴᱷ ᱥᱚᱵᱩᱡ ᱜᱮ᱾ ᱟᱨ ᱞᱟᱦᱟᱛᱮ ᱡᱚᱠᱷᱚᱱᱤᱧ ᱛᱟᱦᱮᱸ ᱠᱟᱱᱟ, ᱩᱱᱫᱚ ᱢᱟᱴᱷ ᱦᱮᱡ ᱜᱮ ᱵᱟᱝ ᱥᱟᱱᱟ ᱞᱤᱧ ᱛᱟᱦᱮᱸᱫ, ᱢᱟᱱᱮ ᱤᱧ ᱵᱟᱹᱭ ᱛᱟᱹᱞᱤᱧ ᱟᱨᱠᱤ᱾ ᱢᱟᱱᱮ ᱩᱱᱫᱚ ᱩᱱᱟᱹᱜ ᱠᱟᱹᱢᱤ ᱦᱚᱛᱮᱡ ᱛᱮ ᱵᱟᱝ ᱦᱮᱡ ᱥᱟᱱᱟᱧ ᱛᱟᱦᱮᱸᱫ᱾ ᱱᱮᱛᱟᱨ ᱫᱚ ᱠᱟᱹᱢᱤ ᱵᱟᱝ, ᱢᱟᱱᱮ ᱧᱮᱞ ᱦᱚᱛᱮᱡ ᱛᱮ ᱦᱮᱡ ᱥᱟᱱᱟᱧᱟ, ᱠᱟᱹᱢᱤ ᱛᱚ ᱵᱟᱝ ᱦᱩᱭᱩᱜ ᱛᱤᱧᱟᱹ, ᱦᱮᱸ ᱵᱟᱝ ᱥᱮ? ᱟᱨ ᱢᱟᱱᱮ ᱱᱮᱛᱟᱨ ᱵᱟᱠᱚ ᱠᱟᱹᱢᱤ ᱦᱚᱪᱚᱧᱟ᱾ ᱪᱮᱫ ᱤᱧ ᱢᱮᱛᱟ ᱯᱮᱭᱟ, ᱛᱤᱱᱟᱹᱜ ᱤᱧ ᱤᱭᱟᱹ ᱜᱮᱭᱟ ᱛᱟᱦᱚᱞᱮ, ᱦᱮᱸ ᱵᱟᱝ? ᱟᱨ ᱱᱚᱛᱮ ᱫᱟᱹᱛᱟᱹᱱᱤ ᱫᱟᱹᱛᱟᱹᱱᱤ ᱞᱤᱧ ᱦᱮᱡ ᱟᱠᱟᱱᱟ, ᱥᱳᱱᱟ ᱫᱚᱞᱤᱧ ᱫᱚᱦᱚ ᱦᱚᱴᱚ ᱠᱟᱫᱮᱭᱟ ᱚᱲᱟᱜ ᱨᱮ᱾ ᱫᱚᱢᱮ ᱜᱟᱛᱮ ᱛᱟᱭ ᱱᱤᱛᱚᱜ ᱫᱚ, ᱱᱤᱛᱚᱜ ᱫᱚ ᱤᱧ ᱵᱟᱝ ᱨᱮᱦᱚᱸ ᱛᱟᱦᱮᱸ ᱫᱟᱲᱮᱭᱟᱜᱼᱟ, ᱠᱤᱱᱛᱩ ᱟᱞᱮ ᱚᱲᱟᱜ ᱨᱮᱫᱚ ᱚᱦᱚᱭ ᱛᱟᱦᱮᱸ ᱠᱚᱜᱼᱟ᱾ ᱟᱨ ᱱᱚᱜᱼᱚ ᱱᱚᱛᱮ ᱨᱮ, ᱚᱱᱛᱮ ᱨᱮ ᱦᱚᱪᱪᱷᱮ ᱢᱟᱱᱮ ᱫᱟᱜ ᱠᱚ ᱪᱟᱹᱞᱩ ᱠᱟᱫᱟ ᱥᱮ, ᱱᱚᱣᱟ ᱫᱟᱜ ᱮᱛᱚ ᱞᱚᱞᱚ ᱜᱮᱭᱟ, ᱟᱹᱰᱤ ᱪᱮᱦᱨᱟ ᱛᱩᱯᱩ᱾ ᱞᱟᱦᱟᱛᱮ ᱫᱚᱢᱮ ᱞᱮ ᱦᱤᱡᱩᱜ ᱠᱟᱱ ᱛᱟᱦᱮᱸᱫ ᱛᱩᱯᱩ ᱜᱤᱫᱽᱨᱟᱹ ᱥᱚᱢᱚᱭ ᱨᱮ, ᱢᱟᱱᱮ ᱞᱚᱞᱚ ᱫᱟᱜ ᱦᱚᱛᱮᱡ ᱛᱮ, ᱢᱟᱱᱮ ᱨᱮᱭᱟᱲ ᱜᱮ ᱵᱟᱝ ᱵᱩᱡᱷᱟᱹᱜᱼᱟ, ᱟᱹᱰᱤ ᱪᱮᱦᱨᱟ ᱞᱚᱞᱚ ᱜᱮ ᱛᱩᱫᱩᱜᱼᱟ, ᱩᱨᱜᱩᱢ ᱩᱨᱜᱩᱢ᱾ ᱟᱨ ᱱᱚᱛᱮ ᱧᱮᱞ ᱯᱮ, ᱡᱟᱦᱟᱸ ᱥᱮᱫ ᱜᱮ ᱢᱮᱫ ᱪᱟᱞᱟᱜᱼᱟ, ᱚᱱᱛᱮ ᱜᱮ ᱟᱹᱞᱩ ᱟᱨ ᱥᱚᱵᱩᱡ ᱜᱮ ᱧᱮᱞᱚᱜ ᱠᱟᱱᱟ᱾ ᱟᱨ ᱥᱮᱨᱚᱠᱚᱢ ᱜᱮ ᱦᱟᱹᱛᱤ ᱠᱚ ᱦᱮᱡ ᱟᱠᱟᱱᱟ ᱱᱚᱛᱮ, ᱢᱟᱱᱮ ᱡᱟᱦᱟᱸᱭ ᱠᱚᱣᱟᱜ ᱫᱚ ᱟᱹᱞᱩ ᱠᱚ ᱫᱚᱢᱮ ᱠᱚ ᱱᱚᱥᱴᱚ ᱟᱠᱟᱫ ᱛᱟᱠᱚᱣᱟ, ᱢᱟᱱᱮ ᱡᱟᱦᱟᱸ ᱠᱚ ᱞᱟᱦᱟ ᱟᱹᱞᱩ ᱠᱟᱱ, ᱢᱟᱱᱮ ᱞᱟᱦᱟ ᱟᱹᱞᱩ ᱦᱩᱭ ᱟᱠᱟᱱᱟ, ᱚᱱᱟ ᱠᱚ ᱫᱚᱢᱮ ᱠᱚ ᱱᱚᱥᱴᱚ ᱟᱠᱟᱫ ᱛᱟᱠᱚᱣᱟ᱾ ᱡᱟᱦᱟᱸ ᱛᱤᱱ ᱥᱟᱺᱜᱤᱧ ᱜᱮᱢ ᱪᱟᱞᱟᱜᱼᱟ, ᱩᱱ ᱥᱟᱺᱜᱤᱧ ᱜᱮ ᱟᱹᱞᱩ ᱫᱟᱨᱮ ᱫᱤᱥᱟᱹᱜ ᱠᱟᱱᱟ, ᱟᱹᱰᱤ ᱥᱟᱺᱜᱤᱧ ᱥᱟᱺᱜᱤᱧ ᱫᱤᱥᱟᱹᱜ ᱠᱟᱱᱟ᱾ ᱟᱯᱮ ᱦᱚᱸ ᱧᱮᱞ ᱯᱮ ᱤᱧ ᱞᱮᱠᱟ, ᱡᱟᱦᱟᱸᱭ ᱠᱚ ᱵᱟᱯᱮ ᱧᱮᱞ ᱠᱟᱫᱟ ᱱᱚᱝᱠᱟ᱾ ᱡᱷᱚᱛᱚ ᱦᱚᱲ ᱛᱚ ᱵᱟᱠᱚ ᱧᱮᱞ ᱠᱟᱫ ᱜᱮᱭᱟ, ᱦᱮᱸ ᱵᱟᱝ ᱥᱮ, ᱠᱚᱢ ᱵᱮᱥᱤ ᱦᱚᱲ ᱫᱚ᱾ ᱟᱨ ᱱᱚᱛᱮ ᱨᱮ ᱱᱚᱜᱼᱚᱭ ᱮᱠᱟᱞ ᱛᱮᱞᱤᱧ ᱞᱟᱹᱭᱫᱟ, ᱦᱩᱛᱩᱢ ᱠᱟᱛᱮ ᱞᱤᱧ ᱪᱟᱞᱟᱜᱼᱟ, ᱛᱟᱨᱯᱚᱨᱮ ᱪᱟᱞᱟᱣ ᱠᱟᱛᱮ ᱚᱲᱟᱜ ᱨᱮ ᱡᱚᱢ ᱦᱩᱭᱩᱜᱼᱟ᱾ ᱛᱟᱨᱯᱚᱨᱮ ᱡᱚᱢ ᱵᱟᱲᱟ ᱠᱟᱛᱮ ᱚᱲᱟᱜ ᱨᱮ ᱫᱤᱭᱮ ᱞᱮ ᱦᱮᱡ ᱮᱱᱟ ᱵᱟᱥ ᱛᱮ᱾ ᱟᱨ ᱥᱳᱱᱟ ᱮᱛᱚᱭ ᱨᱟᱜᱮᱫ ᱛᱟᱦᱮᱸᱫ, ᱦᱮᱡ ᱥᱚᱢᱚᱭ ᱮᱛᱚᱭ ᱨᱟᱜᱮᱫ ᱛᱟᱦᱮᱸᱫ, ᱪᱮᱫ ᱤᱧ ᱢᱮᱛᱟ ᱯᱮᱭᱟ, ᱯᱩᱨᱟᱹ ᱚᱲᱟᱜ ᱠᱷᱚᱱ ᱵᱟᱥ ᱥᱴᱮᱱᱰ ᱫᱷᱟᱹᱵᱤᱡ ᱩᱱᱟᱹᱜ ᱥᱟᱺᱜᱤᱧ ᱞᱮ ᱨᱟᱜ ᱟᱹᱜᱩ ᱠᱟᱫᱟ᱾ ᱟᱨ ᱛᱤᱱᱟᱹᱜ ᱨᱮᱱᱟᱜ ᱤᱧ ᱞᱟᱹᱭᱟ, 10 ᱢᱤᱱᱤᱴ ᱨᱮᱱᱟᱜ ᱨᱟᱥᱛᱟ, ᱢᱚᱴᱚᱨ ᱥᱟᱭᱠᱮᱞ ᱨᱮ 10-15 ᱢᱤᱱᱤᱴ ᱫᱚ ᱦᱩᱭᱩᱜᱼᱟ ᱡᱟᱹᱱᱤᱡ, ᱩᱱᱟᱹᱜ ᱮ ᱨᱟᱜ ᱟᱠᱟᱫᱟ᱾ 10-15 ᱢᱤᱱᱤᱴ ᱩᱱᱟᱹᱜ ᱦᱚᱸ ᱵᱟᱝ ᱦᱩᱭᱩᱜᱼᱟ, ᱛᱤᱱᱟᱹᱜ ᱦᱩᱭᱩᱜᱼᱟ, 10 ᱢᱤᱱᱤᱴ ᱜᱮ ᱦᱩᱭᱩᱜᱼᱟ᱾ ᱟᱨ ᱦᱮᱡ ᱠᱟᱛᱮ ᱟᱹᱞᱤᱧ ᱛᱟᱨᱟᱥᱤᱧ ᱞᱤᱧ ᱦᱮᱡ ᱟᱠᱟᱱᱟ ᱱᱚᱰᱮ ᱵᱚᱸᱜᱟ ᱵᱷᱟᱥᱟᱱ, ᱵᱚᱸᱜᱟ ᱵᱷᱟᱥᱟᱱ ᱫᱚ ᱵᱟᱝ, ᱛᱮᱦᱮᱧ ᱫᱚ ᱵᱤᱥᱨᱟᱢ ᱠᱟᱱᱟ᱾ ᱫᱚᱢᱮ ᱜᱤᱫᱽᱨᱟᱹ ᱠᱚ ᱮᱱᱮᱡ ᱮᱫᱟ᱾ ᱫᱤᱭᱮ ᱥᱚᱱᱟᱧ ᱢᱮᱛᱟᱭ ᱠᱟᱱᱟ, "ᱪᱚᱞᱚ ᱛᱟᱦᱚᱞᱮ ᱟᱞᱟᱝ ᱦᱚᱸ ᱧᱮᱞ ᱞᱟᱝ ᱪᱟᱞᱟᱜᱼᱟ᱾" ᱢᱮᱛᱟᱭ ᱠᱟᱹᱱᱟᱹᱧ, "ᱮᱱᱮᱡ ᱢᱮ ᱫᱚ ᱟᱢ ᱦᱚᱸ, ᱩᱱᱠᱩ ᱜᱤᱫᱽᱨᱟᱹ ᱥᱟᱶ ᱢᱚᱴᱮ ᱵᱟᱭ ᱮᱱᱮᱡᱼᱟ ᱱᱩᱭ ᱫᱚ, ᱪᱮᱫ ᱤᱧ ᱢᱮᱛᱟ ᱯᱮᱭᱟ, ᱱᱩᱭ ᱫᱚ ᱮᱠᱞᱟ ᱜᱮ ᱚᱲᱟᱜ ᱨᱮ ᱦᱮᱡ ᱦᱤᱞᱟᱹᱜᱼᱟ, ᱦᱚᱲ ᱥᱟᱢᱟᱝ ᱫᱚ ᱵᱟᱭ ᱮᱱᱮᱡᱼᱟ᱾" ᱱᱚᱝᱠᱟᱱ ᱜᱤᱫᱽᱨᱟᱹ ᱠᱟᱱ ᱛᱤᱧᱟᱹ᱾ ᱚᱲᱟᱜ ᱨᱮᱫᱚ ᱢᱚᱴᱮ ᱵᱟᱭ ᱮᱱᱮᱡᱼᱟ, ᱢᱟᱱᱮ ᱵᱟᱭ ᱮᱱᱮᱡᱼᱟ ᱱᱚᱰᱮ ᱫᱚ ᱜᱤᱫᱽᱨᱟᱹ ᱥᱟᱶ ᱫᱚ᱾ ᱟᱨ ᱚᱲᱟᱜ ᱨᱮᱱᱟᱜ ᱠᱷᱟᱱᱮᱢ ᱧᱮᱞᱮᱭᱟ ᱮᱱᱮᱡᱼᱟ ᱪᱮᱫ ᱞᱮᱠᱟ᱾ ᱩᱱᱤ ᱫᱚ ᱥᱩᱫᱷᱩᱭ ᱦᱚᱵᱚᱨ ᱠᱚᱜᱼᱟ, ᱥᱩᱫᱷᱩᱭ ᱡᱟᱯᱟᱜ ᱵᱟᱲᱟᱜᱼᱟ ᱤᱧ ᱴᱷᱮᱱ, ᱠᱟᱹᱴᱤᱡ ᱦᱚᱸ ᱵᱟᱭ ᱟᱲᱟᱜᱚᱜᱼᱟ᱾ ᱢᱟᱱᱮ ᱪᱮᱫ ᱤᱧ ᱞᱟᱹᱭᱟ, ᱥᱟᱨᱟᱫᱤᱱ ᱤᱧ ᱴᱷᱮᱱ ᱜᱮ ᱜᱷᱮᱥᱲᱟᱣ ᱵᱟᱲᱟᱭ᱾ ᱟᱡ ᱴᱷᱟᱹᱠᱩᱨ ᱴᱷᱮᱱ ᱦᱚᱸ ᱵᱟᱭ ᱛᱟᱦᱮᱱᱟ, ᱟᱡ ᱵᱟᱵᱟ ᱴᱷᱮᱱ ᱦᱚᱸ ᱵᱟᱭ ᱛᱟᱦᱮᱱᱟ, ᱪᱤᱞᱤ ᱴᱷᱮᱱ ᱦᱚᱸ ᱵᱟᱭ ᱛᱟᱦᱮᱱᱟ, ᱥᱩᱫᱷᱩ ᱤᱧ ᱴᱷᱮᱱ ᱜᱮ᱾ ᱟᱨ ᱱᱩᱠᱩ ᱱᱤᱛᱚᱜ ᱫᱚᱢᱮ ᱠᱚ ᱮᱱᱮᱡ ᱡᱚᱝᱟᱜ ᱠᱟᱱᱟ, ᱟᱹᱰᱤ ᱨᱟᱹᱥᱠᱟᱹ ᱜᱮ, ᱟᱹᱰᱤ ᱪᱮᱨᱦᱟ, ᱪᱮᱫ ᱤᱧ ᱢᱮᱛᱟ ᱯᱮᱭᱟ᱾ ᱟᱨ ᱱᱩᱠᱩ ᱞᱟᱦᱟ ᱨᱮᱠᱤᱱ ᱥᱟᱵ ᱠᱟᱱᱟ, ᱩᱱᱠᱤᱱ ᱫᱚ ᱦᱚᱲ ᱜᱤᱫᱽᱨᱟᱹ ᱵᱟᱝ ᱠᱟᱱᱟ ᱠᱤᱱ, ᱫᱤᱠᱩ ᱠᱟᱱᱟ ᱠᱚ ᱟᱨᱠᱤ᱾ ᱟᱞᱮ ᱴᱷᱮᱱ ᱫᱚ ᱠᱩᱲᱵᱤ ᱢᱮᱥᱟ ᱦᱚᱲ ᱢᱮᱱᱟᱜ ᱠᱚᱣᱟ᱾ ᱡᱚᱛᱚ ᱢᱮᱥᱟ ᱛᱮᱜᱮ, ᱢᱮᱥᱟ ᱛᱮ ᱯᱩᱡᱟᱹ ᱦᱩᱭᱩᱜᱼᱟ᱾ ᱱᱩᱠᱩ ᱫᱚ ᱱᱚᱝᱠᱟ ᱮᱱᱮᱡ ᱠᱚ ᱵᱟᱲᱟᱭᱟ, ᱱᱚᱝᱠᱟ ᱠᱚ ᱮᱱᱮᱡ ᱜᱮᱭᱟ ᱥᱮ ᱩᱱᱠᱩ ᱦᱚᱸ᱾ ᱢᱟᱱᱮ ᱡᱟ ᱮᱱᱮᱡ ᱠᱚ ᱞᱟᱜᱟᱣ ᱠᱟᱱᱟ, ᱫᱤᱭᱮ ᱱᱤᱛᱚᱜ ᱫᱚ ᱢᱟᱱᱮ ᱟᱞᱮ ᱞᱮᱠᱟᱱ ᱦᱚᱲ ᱟᱨᱠᱤ, ᱵᱟᱹᱦᱩ ᱠᱩᱲᱤ᱾ ᱩᱱᱠᱩ ᱫᱚ ᱟᱹᱣᱨᱤ ᱠᱚ ᱦᱤᱡᱩᱜᱼᱟ, ᱱᱟᱜ ᱠᱷᱟᱱ ᱠᱚ ᱮᱱᱮᱡᱼᱟ᱾ ᱦᱚᱭᱛᱳ ᱤᱧ ᱫᱚ ᱚᱦᱚᱧ ᱦᱮᱡ ᱠᱚᱜᱼᱟ, ᱢᱚᱱᱮ ᱞᱤᱫᱟᱹᱧ ᱦᱤᱡᱩᱜ, ᱠᱤᱱᱛᱩ ᱵᱟᱹᱧ ᱦᱮᱡ ᱫᱟᱲᱮ ᱠᱟᱣᱫᱟ᱾ ᱦᱳᱭ, ᱥᱳᱱᱟ ᱦᱚᱛᱮᱡ ᱛᱮ ᱠᱷᱳᱜ ᱫᱟᱭ, ᱪᱤᱠᱟᱹᱭ ᱫᱟᱭ, ᱪᱮᱫ ᱤᱧ ᱢᱮᱛᱟ ᱯᱮᱭᱟ, ᱤᱧ ᱫᱚ ᱱᱤᱭᱟᱹ ᱵᱚᱪᱷᱚᱨ ᱫᱚ ᱪᱮᱫ ᱦᱚᱸ ᱵᱟᱹᱧ ᱤᱱᱡᱚᱭ ᱫᱟᱲᱮ ᱠᱟᱣᱫᱟ᱾ ᱥᱟᱠᱨᱟᱛ ᱨᱮᱦᱚᱸ ᱵᱟᱝ, ᱥᱟᱠᱨᱟᱛ ᱨᱮᱦᱚᱸ ᱠᱷᱩᱵ ᱢᱟᱸᱫᱟᱜ ᱠᱟᱱ ᱛᱟᱦᱮᱸᱫ᱾ ᱫᱤᱭᱮ ᱥᱚᱨᱚᱥᱚᱛᱤ ᱯᱩᱡᱟᱹ ᱱᱤᱭᱟᱹ ᱦᱚᱸ ᱵᱟᱝ ᱦᱩᱭ ᱞᱮᱱ ᱛᱟᱞᱮᱭᱟ᱾ ᱫᱤᱭᱮ ᱯᱚᱨᱮ ᱵᱟᱦᱟ ᱢᱟᱜ ᱢᱚᱬᱮ ᱠᱚ ᱦᱩᱭᱩᱜ ᱠᱟᱱᱟ, ᱚᱱᱟ ᱠᱚᱨᱮ ᱦᱚᱸ ᱱᱟᱜ ᱠᱷᱟᱱ ᱦᱩᱭᱩᱜ ᱪᱚ ᱵᱟᱝ ᱪᱚ, ᱫᱮᱠᱷᱟ ᱡᱟᱠ ᱪᱮᱫ ᱦᱩᱭᱩᱜᱼᱟ᱾ ᱢᱟᱱᱮ ᱪᱮᱫ ᱤᱧ ᱢᱮᱛᱟ ᱯᱮᱭᱟ, ᱪᱮᱫ ᱨᱮᱦᱚᱸ ᱵᱟᱹᱧ ᱨᱟᱹᱥᱠᱟᱹ ᱫᱟᱲᱮ ᱠᱟᱣᱫᱟ ᱱᱤᱭᱟᱹ ᱫᱷᱟᱣ ᱫᱚ᱾ ᱟᱨ ᱱᱚᱜᱼᱚᱭ ᱛᱮᱦᱮᱧ ᱫᱚ ᱵᱷᱳᱨ ᱵᱷᱳᱨ ᱛᱮ ᱮᱠᱫᱚᱢ ᱯᱤᱴᱷᱟᱹᱧ ᱞᱟᱜᱟᱣ ᱠᱟᱱᱟ᱾ ᱦᱚᱞᱟ ᱞᱟᱹᱭᱮᱫ ᱛᱟᱦᱮᱸᱫ ᱞᱮ ᱯᱤᱴᱷᱟᱹ, ᱠᱤᱱᱛᱩ ᱦᱚᱞᱟ ᱟᱫᱚ ᱵᱟᱝ ᱦᱩᱭ ᱞᱮᱱ ᱛᱤᱧᱟᱹ᱾ ᱦᱮᱡ ᱠᱟᱛᱮ ᱫᱟᱠᱟ ᱩᱛᱩᱧ ᱤᱥᱤᱱ ᱠᱮᱫᱟ, ᱡᱚᱢ ᱠᱤᱫᱟᱹᱧ, ᱫᱤᱭᱮ ᱚᱱᱛᱮ ᱞᱮ ᱪᱟᱞᱟᱣᱱᱟ ᱢᱟᱱᱮ ᱵᱚᱸᱜᱟ ᱥᱮᱫ᱾ ᱛᱟᱨᱯᱚᱨᱮ ᱟᱫᱚ ᱱᱚᱜᱼᱚᱭ, ᱛᱟᱨᱯᱚᱨᱮ ᱞᱟᱹᱭᱫᱟ ᱜᱟᱯᱟ ᱥᱮᱛᱟᱜ ᱵᱮᱲᱟ ᱜᱮ ᱯᱤᱴᱷᱟᱹᱭ ᱦᱩᱭᱩᱜᱼᱟ, ᱱᱚᱜᱼᱚᱭ ᱯᱤᱴᱷᱟᱹᱭᱮᱫᱟᱹᱧ᱾ ᱟᱨ ᱥᱳᱱᱟ ᱟᱡ ᱦᱚᱯᱚᱱ ᱡᱚᱢ ᱥᱟᱱᱟ ᱟᱠᱟᱫᱮ ᱛᱟᱞᱮᱭᱟ ᱯᱷᱩᱴ ᱰᱩᱸᱵᱩᱜ᱾ ᱩᱱᱤ ᱥᱟᱶᱛᱮ ᱡᱷᱚᱛᱚ ᱦᱚᱲ, ᱟᱨ ᱥᱳᱱᱟ ᱛᱟᱹᱞᱤᱧ ᱛᱚ ᱟᱹᱞᱤᱧ ᱦᱚᱸ ᱞᱟᱦᱟᱨᱮ᱾ ᱫᱤᱭᱮ ᱛᱮᱦᱮᱧ ᱫᱚ ᱟᱹᱰᱤ ᱨᱤᱧ ᱵᱮᱨᱮᱫ ᱠᱟᱱᱟ, ᱢᱟᱱᱮ 3:30ᱴᱟ ᱨᱮ ᱡᱟᱹᱯᱤᱫ ᱵᱮᱨᱮᱫ ᱟᱠᱟᱱ, ᱢᱟᱱᱮ ᱮᱵᱷᱮᱱ ᱞᱮᱱᱟᱹᱧ, ᱫᱤᱭᱮ ᱟᱫᱚ ᱡᱟᱹᱯᱤᱫ ᱵᱟᱝ ᱦᱤᱡᱩᱜ ᱠᱟᱱ ᱛᱤᱧᱟᱹ᱾ ᱛᱟᱦᱚᱞᱮ ᱟᱫᱚᱧ ᱞᱟᱹᱭᱫᱟ ᱱᱚᱣᱟ ᱠᱚᱜᱮᱧ ᱯᱨᱚᱥᱛᱩᱛᱤ ᱞᱮᱫ ᱜᱮ, ᱢᱟᱱᱮ ᱟᱹᱰᱤ ᱜᱷᱟᱹᱲᱤᱡ ᱥᱚᱢᱚᱭ ᱞᱟᱜᱟᱜᱼᱟ ᱥᱮ᱾ ᱱᱤᱭᱟᱹ ᱱᱚᱜᱼᱚᱭ ᱤᱭᱟᱹᱧ, ᱱᱚᱣᱟ ᱛᱤᱞᱢᱤᱧ ᱦᱚᱪᱪᱷᱮᱧ ᱵᱷᱟᱹᱡᱤᱭᱮᱫᱟ᱾ ᱵᱷᱟᱹᱡᱤ ᱠᱟᱛᱮ ᱨᱤᱫ ᱞᱮᱠᱷᱟᱱ ᱟᱹᱰᱤ ᱪᱷᱟᱴ ᱢᱤᱫᱴᱮᱱ ᱥᱢᱮᱞ ᱦᱤᱡᱩᱜᱼᱟ, ᱦᱮᱸ ᱵᱟᱝ ᱥᱮ? ᱤᱱᱟᱹ ᱦᱚᱛᱮᱡ ᱛᱤᱧ ᱵᱷᱟᱹᱡᱤ ᱠᱮᱫᱟ, ᱫᱤᱭᱮᱧ ᱨᱤᱫ ᱠᱮᱫᱟ᱾ ᱫᱚᱢᱮ ᱫᱚ ᱵᱟᱹᱧ ᱨᱤᱫ ᱜᱩᱸᱰᱟᱹ ᱠᱟᱫᱟ, ᱠᱟᱹᱴᱤᱡ ᱫᱟᱱᱟ ᱫᱟᱱᱟ ᱛᱟᱦᱮᱸ ᱠᱟᱱ ᱜᱮᱭᱟ, ᱵᱩᱡᱷᱟᱹᱜ ᱢᱟ ᱡᱮ ᱢᱮᱥᱟ ᱟᱠᱟᱱᱟ ᱢᱮᱱᱛᱮ᱾ ᱟᱨ ᱱᱚᱛᱮ ᱨᱮ ᱱᱟᱨᱠᱳᱞ ᱠᱚ ᱪᱷᱟᱲᱟᱣ ᱫᱟᱹᱧ, ᱢᱟᱱᱮ ᱮᱛᱚ ᱥᱩᱱᱫᱚᱨ ᱱᱚᱣᱟ ᱱᱟᱨᱠᱮᱞ ᱨᱮᱱᱟᱜ ᱤᱭᱟᱹ ᱧᱮᱞ ᱯᱮ, ᱵᱷᱤᱛᱨᱤ ᱨᱮ ᱟᱹᱰᱤ ᱪᱷᱟᱴ ᱯᱩᱸᱰ ᱜᱮ ᱧᱮᱞᱚᱜ ᱠᱟᱱᱟ ᱟᱨ ᱫᱚᱢᱮ ᱟᱹᱰᱤ ᱢᱟᱱᱮ ᱫᱟᱢᱯᱟ ᱜᱮ, ᱫᱟᱹᱨᱭᱟᱹ ᱜᱮ᱾ ᱚᱱᱟᱛᱮ ᱪᱷᱟᱲᱟᱣ ᱤᱧ ᱞᱟᱜᱟᱣ ᱠᱟᱱᱟ᱾ ᱫᱤᱭᱮ ᱪᱷᱟᱲᱟᱣ ᱠᱚ ᱦᱩᱭ ᱯᱚᱨᱮ ᱟᱨ ᱱᱚᱛᱮ ᱨᱮ ᱜᱩᱲ, ᱛᱤᱞᱢᱤᱧ ᱟᱨ ᱱᱟᱨᱠᱮᱞᱤᱧ ᱢᱮᱥᱟ ᱠᱟᱛᱮ ᱤᱧ ᱤᱥᱤᱱ ᱮᱫᱟ᱾ ᱡᱚᱛᱚ ᱤᱥᱤᱱ ᱦᱩᱭ ᱞᱮᱱ ᱠᱷᱟᱱ ᱜᱮ ᱫᱤᱭᱮ ᱰᱩᱸᱵᱩᱜ ᱨᱮᱱᱟᱜ ᱯᱨᱚᱥᱛᱩᱛᱤ᱾ ᱢᱟᱱᱮ ᱞᱚᱞᱚ ᱫᱟᱜ ᱛᱮ ᱞᱟᱹᱭᱟ ᱠᱚ ᱥᱮ ᱪᱮᱫ, ᱡᱩᱫᱤ ᱠᱷᱟᱹᱯᱨᱤ ᱨᱮᱜᱮ ᱞᱚᱞᱚ ᱫᱟᱜ ᱢᱮᱥᱟ ᱠᱟᱛᱮᱢ ᱥᱤᱯᱤᱭᱟ ᱥᱮ, ᱟᱹᱰᱤ ᱜᱷᱟᱹᱲᱤᱡ ᱞᱟᱹᱵᱤᱫ ᱛᱟᱦᱮᱱᱟ᱾ ᱫᱤᱭᱮ ᱤᱧ ᱛᱚ ᱜᱟᱹᱲᱭᱟᱹᱢᱤ ᱦᱚᱲ, ᱤᱧ ᱫᱚ ᱞᱚᱞᱚ ᱫᱟᱜ ᱠᱟᱛᱮ ᱵᱟᱹᱴᱤ ᱨᱮᱜᱮᱧ ᱥᱤᱯᱤ ᱠᱮᱫᱟ᱾ ᱤᱧ ᱫᱚ ᱩᱱᱟᱹᱜ ᱵᱷᱮᱡᱟᱞ ᱵᱟᱝ ᱥᱟᱱᱟ ᱠᱟᱫᱤᱧᱟ᱾ ᱢᱤᱫ ᱫᱷᱟᱣ ᱤᱧ ᱤᱥᱤᱱ ᱞᱮᱫᱟ, ᱠᱤᱱᱛᱩ ᱫᱚᱢᱮ ᱠᱷᱟᱹᱯᱨᱤ ᱨᱟᱹᱯᱩᱫᱚᱜᱼᱟ, ᱵᱟᱝ ᱤᱭᱟᱹ ᱦᱚᱫᱚᱜᱼᱟ᱾ ᱤᱱᱟᱹ ᱦᱚᱛᱮᱡ ᱛᱮ ᱤᱧ ᱫᱚ ᱵᱟᱝ ᱤᱥᱤᱱ ᱥᱟᱱᱟᱧ ᱠᱟᱱᱟ᱾ ᱡᱟ ᱡᱚᱢ ᱦᱩᱭᱩᱜᱼᱟ, ᱞᱚᱞᱚ ᱞᱚᱞᱚ ᱡᱚᱢ ᱦᱩᱭᱩᱜᱼᱟ, ᱞᱟᱹᱵᱤᱫ ᱜᱮ ᱛᱟᱦᱮᱱᱟ᱾ ᱞᱚᱞᱚ ᱞᱚᱞᱚ ᱫᱚ ᱴᱷᱤᱠ ᱜᱮ ᱵᱩᱡᱷᱟᱹᱜᱼᱟ, ᱦᱮᱸ ᱵᱟᱝ ᱥᱮ? ᱟᱨ ᱱᱚᱜᱼᱚᱭ ᱱᱚᱛᱮ ᱨᱮᱫᱚ ᱤᱥᱤᱱ ᱠᱚᱢᱯᱞᱤᱴ ᱠᱟᱛᱮ ᱡᱚᱢ ᱠᱮᱫᱟᱞᱮ, ᱪᱟᱵᱟ ᱠᱮᱫᱟᱞᱮ᱾ ᱫᱤᱭᱮ ᱛᱮᱦᱮᱧ ᱫᱚ ᱢᱟᱴᱷ ᱞᱮ ᱦᱮᱡ ᱟᱠᱟᱱᱟ᱾ ᱢᱟᱱᱮ ᱥᱤᱧ ᱵᱮᱲᱟ ᱠᱟᱱᱟ, ᱢᱟᱴᱷ ᱞᱮ ᱦᱮᱡ ᱟᱠᱟᱱᱟ᱾ ᱦᱚᱪᱪᱷᱮ ᱵᱟᱵᱟ ᱟᱡ ᱫᱟᱫᱩ ᱛᱟᱹᱠᱤᱱ ᱫᱚ ᱵᱟᱹᱱᱩᱜ ᱠᱤᱱᱟ, ᱩᱱᱠᱤᱱ ᱫᱚᱠᱤᱱ ᱪᱟᱞᱟᱣᱱᱟ ᱯᱮᱲᱟ ᱦᱤᱨᱤ, ᱢᱟᱱᱮ ᱯᱮᱲᱟ ᱦᱤᱨᱤ ᱠᱤᱱ ᱪᱟᱞᱟᱣ ᱟᱠᱟᱱ ᱛᱟᱞᱮᱭᱟ᱾ ᱟᱨ ᱟᱞᱮ ᱫᱚ ᱢᱮᱨᱚᱢ ᱞᱮ ᱟᱹᱜᱩ ᱟᱠᱟᱫ ᱠᱚᱣᱟ᱾ ᱥᱳᱱᱟ ᱛᱟᱹᱠᱤᱱ ᱱᱚᱛᱮ ᱯᱮᱸᱭᱟᱡᱽ ᱠᱤᱱ ᱛᱩᱫ ᱮᱫᱟ ᱟᱨ ᱤᱧ ᱫᱚᱧ ᱵᱷᱤᱰᱤᱭᱳ ᱟᱹᱪᱩᱨᱮᱫ ᱠᱤᱱᱟ᱾ ᱟᱨ ᱟᱲᱟᱜ ᱠᱟᱹᱴᱤᱡ ᱤᱧ ᱥᱤᱫ ᱠᱮᱫᱟ, ᱫᱤᱭᱮ ᱪᱟᱞᱟᱣ ᱠᱟᱛᱮ ᱛᱩᱯᱩ ᱦᱩᱭᱩᱜᱼᱟ, ᱫᱟᱠᱟ ᱠᱚ ᱤᱥᱤᱱ ᱦᱩᱭᱩᱜᱼᱟ᱾ ᱫᱟᱠᱟ ᱠᱚ ᱵᱟᱞᱮ ᱤᱥᱤᱱ ᱠᱟᱫᱟ, ᱛᱮᱦᱮᱧ ᱫᱚ ᱠᱷᱟᱹᱡᱟᱹᱲᱤ ᱞᱮ ᱡᱚᱢ ᱠᱟᱫᱟ᱾ ᱟᱨ ᱫᱟᱠᱟ ᱠᱚ ᱟᱹᱣᱨᱤ ᱞᱮ ᱤᱥᱤᱱᱟ, ᱪᱟᱞᱟᱣ ᱠᱟᱛᱮ ᱫᱟᱠᱟ ᱤᱥᱤᱱ ᱦᱩᱭᱩᱜ ᱛᱤᱧᱟᱹ, ᱚᱱᱟᱜᱤᱧ ᱞᱟᱹᱭᱫᱟ᱾ ᱪᱟᱞᱟᱣ ᱠᱟᱛᱮ ᱛᱩᱯᱩ ᱦᱩᱭᱩᱜᱼᱟ, ᱫᱟᱠᱟ ᱤᱥᱤᱱ ᱦᱩᱭᱩᱜᱼᱟ, ᱟᱹᱰᱤ ᱠᱟᱹᱢᱤ᱾ ᱛᱮᱦᱮᱧ ᱫᱚ ᱱᱚᱰᱮ ᱜᱮ ᱵᱷᱤᱰᱤᱭᱳᱧ ᱢᱩᱪᱟᱹᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱛᱤᱧ᱾